27ᱥᱮ ᱯᱷᱮᱵᱽᱨᱩᱣᱟᱨᱤ ᱡᱟᱦᱟᱸ ᱳᱭᱮᱥᱴ ᱵᱮᱝᱜᱚᱞ ᱯᱚᱱᱚᱛ ᱨᱮ ᱢᱤᱭᱩᱱᱤᱥᱤᱯᱟᱞᱤᱴᱤ ᱵᱷᱳᱴ ᱵᱟᱪᱷᱱᱟᱣ ᱦᱩᱭ ᱞᱮᱱ ᱛᱟᱦᱮᱸ ᱠᱟᱱᱟ, ᱚᱱᱟ ᱨᱮᱱᱟᱜ ᱚᱨᱡᱚ ᱛᱮᱦᱮᱧ ᱩᱪᱷᱟᱹᱱ ᱥᱚᱫᱚᱨ ᱮᱱᱟ᱾ ᱵᱟᱰᱟᱭ ᱧᱟᱢᱚᱜ ᱠᱟᱱᱟ ᱡᱮ 102 ᱜᱚᱴᱟᱝ ᱢᱤᱭᱩᱱᱤᱥᱤᱯᱟᱞᱤᱴᱤ ᱨᱮᱜᱮ ᱟᱹᱰᱤ ᱟᱭᱢᱟ ᱵᱷᱳᱴ ᱧᱟᱢ ᱠᱟᱛᱮ ᱠᱚ ᱡᱤᱛᱠᱟᱹᱨ ᱟᱠᱟᱱᱟ ᱥᱟᱥᱚᱠ ᱫᱚᱞ ᱢᱮᱱᱫᱚ ᱴᱤᱮᱢᱥᱤ ᱯᱟᱨᱴᱤ᱾ ᱵᱟᱰᱟᱭ ᱧᱟᱢᱚᱜ ᱠᱟᱱᱟ ᱡᱟᱦᱟᱸ ᱠᱚ ᱴᱚᱴᱷᱟ ᱠᱚᱨᱮ ᱵᱤᱡᱮᱯᱤ ᱯᱟᱨᱴᱤᱭᱟᱜ ᱟᱹᱰᱤ ᱵᱟᱹᱲᱛᱤ ᱩᱱᱠᱩᱣᱟᱜ ᱫᱟᱯᱚᱴ ᱛᱟᱦᱮᱸ ᱠᱟᱱᱟ, ᱚᱱᱟ ᱠᱚᱦᱚᱸ ᱨᱮ ᱴᱤᱮᱢᱥᱤ ᱯᱟᱨᱴᱤ ᱜᱮᱠᱚ ᱡᱤᱛᱠᱟᱹᱨ ᱟᱠᱟᱱᱟ᱾ ᱴᱤᱮᱢᱥᱤ ᱯᱟᱨᱴᱤ ᱟᱹᱰᱤ ᱵᱟᱹᱲᱛᱤ ᱢᱟᱨᱡᱤᱱ ᱛᱮᱠᱚ ᱡᱤᱛᱠᱟᱹᱨ ᱟᱠᱟᱱᱟ ᱟᱨ ᱱᱤᱛ ᱨᱟᱹᱥᱠᱟᱹ ᱨᱮᱱᱟᱜ ᱡᱷᱟᱞᱟᱠ ᱜᱚᱴᱟ ᱳᱭᱮᱥᱴ ᱵᱮᱝᱜᱚᱞ ᱯᱚᱱᱚᱛ ᱨᱮᱜᱮ ᱧᱮᱞ ᱧᱟᱢᱚᱜ ᱠᱟᱱᱟ᱾ ᱥᱟᱱᱟᱢ ᱢᱟᱹᱱᱢᱤᱭᱟᱜ ᱠᱟᱛᱷᱟ ᱞᱮᱠᱟᱛᱮ ᱵᱟᱰᱟᱭ ᱧᱟᱢᱚᱜ ᱠᱟᱱᱟ ᱡᱮ ᱢᱟ ᱢᱟᱴᱤ ᱢᱟᱱᱩᱥ ᱪᱮᱛᱟᱱ ᱨᱮ ᱦᱚᱲ ᱠᱚ ᱟᱥᱛᱷᱟ ᱠᱚ ᱫᱚᱦᱚ ᱫᱟᱲᱮ ᱟᱠᱟᱫᱟ ᱟᱨ ᱚᱱᱟ ᱠᱷᱟᱹᱛᱤᱨ ᱜᱮ ᱵᱷᱳᱴ ᱵᱟᱪᱷᱱᱟᱣ ᱨᱮ ᱩᱱᱠᱩ ᱫᱚᱠᱚ ᱡᱤᱛᱠᱟᱹᱨ ᱟᱠᱟᱫ ᱠᱚᱣᱟ᱾ ᱵᱟᱰᱟᱭ ᱧᱟᱢᱚᱜ ᱠᱟᱱᱟ 102 ᱜᱚᱴᱟᱝ ᱨᱮ ᱴᱤᱮᱢᱥᱤ ᱯᱟᱨᱴᱤ ᱠᱚ ᱡᱤᱛᱠᱟᱹᱨ ᱟᱠᱟᱱᱟ ᱟᱨ ᱱᱚᱣᱟ ᱫᱚ ᱟᱹᱰᱤ ᱢᱟᱨᱟᱝ ᱢᱤᱫ ᱡᱤᱛᱠᱟᱹᱨ᱾ 108 ᱜᱚᱴᱟᱝ ᱢᱤᱭᱩᱱᱤᱥᱤᱯᱟᱞᱤᱴᱤ ᱨᱮ ᱡᱟᱦᱟᱸ ᱵᱷᱳᱴ ᱵᱟᱪᱷᱱᱟᱣ ᱦᱩᱭ ᱞᱮᱱ ᱛᱟᱦᱮᱸ ᱠᱟᱱᱟ, ᱚᱱᱟ ᱠᱚ ᱢᱩᱫᱽᱨᱮ 102 ᱜᱚᱴᱟᱝ ᱨᱮᱜᱮ ᱴᱤᱮᱢᱥᱤ ᱯᱟᱨᱴᱤ ᱠᱚ ᱡᱤᱛᱠᱟᱹᱨ ᱟᱠᱟᱱᱟ᱾ ᱴᱤᱮᱢᱥᱤ ᱯᱟᱨᱴᱤ ᱱᱚᱣᱟ ᱢᱟᱲᱟᱝ ᱦᱚᱸ ᱟᱭᱢᱟ ᱫᱷᱟᱣ ᱜᱮᱠᱚ ᱡᱤᱛᱠᱟᱹᱨ ᱟᱠᱟᱱᱟ ᱟᱨ ᱩᱱᱠᱩ ᱫᱚ 2021 ᱨᱮᱱᱟᱜ ᱵᱤᱫᱷᱟᱱ ᱥᱚᱵᱷᱟ ᱵᱟᱪᱷᱱᱟᱣ ᱠᱷᱚᱱ ᱮᱛᱚᱦᱚᱵ ᱠᱟᱛᱮ ᱤᱱᱟᱹ ᱛᱟᱭᱚᱢ ᱠᱷᱚᱱ ᱡᱟᱦᱟᱸ ᱜᱮ ᱵᱷᱳᱴ ᱵᱟᱪᱷᱱᱟᱣ ᱦᱩᱭ ᱟᱠᱟᱱᱟ, ᱱᱤᱛ ᱦᱟᱹᱵᱤᱡ ᱛᱮ ᱩᱱᱠᱩ ᱡᱤᱛᱠᱟᱹᱨ ᱨᱮᱜᱮ ᱢᱮᱱᱟᱜ ᱟᱠᱟᱫ ᱠᱚᱣᱟ᱾ ᱟᱨ ᱤᱱᱟᱹ ᱛᱟᱭᱚᱢ 27ᱥᱮ ᱯᱷᱮᱵᱽᱨᱩᱣᱟᱨᱤ ᱡᱟᱦᱟᱸ ᱚᱠᱛᱚ ᱵᱷᱳᱴ ᱦᱩᱭ ᱞᱮᱱ ᱛᱟᱦᱮᱸ ᱠᱟᱱᱟ, ᱩᱱ ᱚᱠᱛᱚ ᱴᱤᱮᱢᱥᱤ ᱯᱟᱨᱴᱤ ᱢᱮᱱᱫᱚ ᱥᱟᱥᱚᱠ ᱫᱚᱞ ᱪᱮᱛᱟᱱ ᱨᱮ ᱟᱹᱰᱤ ᱟᱭᱢᱟ ᱟᱯᱷᱚᱛ ᱦᱚᱸ ᱨᱟᱠᱟᱵ ᱞᱮᱱ ᱛᱟᱦᱮᱸ ᱠᱟᱱᱟ ᱡᱮ ᱩᱱᱠᱩ ᱵᱟᱝᱢᱟ ᱪᱷᱟᱯᱟ ᱵᱷᱳᱴ, ᱤᱱᱟᱹ ᱛᱟᱭᱚᱢ ᱵᱟᱦᱨᱮ ᱨᱮᱱ ᱦᱚᱲ ᱟᱹᱜᱩ ᱠᱟᱛᱮ ᱵᱷᱳᱴ ᱠᱚ ᱠᱚᱨᱟᱣ ᱞᱮᱫ ᱛᱟᱦᱮᱸ ᱠᱟᱱᱟ᱾ ᱟᱵᱚ ᱵᱚᱱ ᱵᱟᱲᱟᱭ ᱫᱟᱲᱮᱭᱟᱜ ᱠᱟᱱᱟ, ᱛᱮᱦᱮᱧ ᱚᱨᱡᱚ ᱫᱚ ᱩᱪᱷᱟᱹᱱ ᱥᱚᱫᱚᱨ ᱟᱠᱟᱱᱟ ᱟᱨ ᱚᱱᱟ ᱵᱟᱵᱚᱛ ᱛᱮ ᱡᱟᱦᱟᱸ ᱛᱤᱱᱟᱹᱜ ᱴᱤᱮᱢᱥᱤ ᱠᱟᱹᱢᱤᱭᱟᱹᱨ ᱠᱚ ᱢᱮᱱᱟᱜ ᱟᱠᱟᱫ ᱠᱚᱣᱟ, ᱩᱱᱠᱩ ᱟᱹᱰᱤ ᱛᱮᱫ ᱜᱮ ᱨᱟᱹᱥᱠᱟᱹ ᱠᱚ ᱥᱚᱫᱚᱨ ᱟᱠᱟᱫᱟ᱾ ᱟᱨ ᱳᱭᱮᱥᱴ ᱵᱮᱝᱜᱚᱞ ᱥᱤᱨᱟᱹ ᱢᱚᱱᱛᱨᱤ ᱢᱚᱢᱚᱛᱟ ᱵᱟᱱᱟᱨᱡᱤ ᱛᱮᱦᱮᱧ ᱩᱛᱛᱚᱨ ᱯᱨᱚᱫᱮᱥ ᱯᱚᱱᱚᱛ ᱛᱮ ᱪᱟᱞᱟᱣ ᱮᱱᱟᱭ ᱟᱨ ᱚᱱᱟ ᱪᱟᱞᱟᱣ ᱢᱟᱲᱟᱝ ᱨᱮᱜᱮ ᱩᱱᱤ ᱫᱚ ᱮᱭᱟᱨᱯᱳᱨᱴ ᱠᱷᱚᱱ ᱥᱟᱱᱟᱢ ᱢᱟᱹᱱᱢᱤ ᱜᱮ ᱥᱟᱨᱦᱟᱣ ᱮ ᱪᱟᱞ ᱟᱠᱟᱫ ᱠᱚᱣᱟ᱾ ᱡᱟᱦᱟᱸᱭ ᱵᱷᱳᱴᱟᱨᱥ ᱠᱚ ᱛᱟᱦᱮᱸ ᱠᱟᱱᱟ, ᱩᱱᱠᱩ ᱦᱚᱸ ᱥᱟᱨᱦᱟᱣ ᱮ ᱪᱟᱞ ᱟᱠᱟᱫ ᱠᱚᱣᱟ᱾ ᱠᱮᱱᱰᱤᱰᱮᱴ ᱦᱤᱥᱟᱹᱵ ᱛᱮ ᱡᱟᱦᱟᱸᱭ ᱠᱚ ᱛᱤᱸᱜᱩ ᱞᱮᱱ ᱛᱟᱦᱮᱸ ᱠᱟᱱᱟ, ᱩᱱᱠᱩ ᱦᱚᱸ ᱥᱟᱨᱦᱟᱣ ᱮ ᱪᱟᱞ ᱟᱠᱟᱫ ᱠᱚᱣᱟ᱾ ᱥᱟᱶᱛᱮ ᱡᱟᱦᱟᱸᱭ ᱠᱚᱠᱚ ᱡᱤᱛᱠᱟᱹᱨ ᱟᱠᱟᱱᱟ, ᱩᱱᱠᱩᱣᱟᱜ ᱠᱟᱛᱷᱟ ᱞᱮᱠᱟᱛᱮ ᱵᱟᱰᱟᱭ ᱧᱟᱢ ᱟᱠᱟᱱᱟ ᱡᱮ ᱟᱨᱦᱚᱸ ᱡᱟᱦᱟᱸ ᱠᱚ ᱴᱚᱴᱷᱟ ᱨᱮ ᱱᱤᱛ ᱦᱟᱹᱵᱤᱡ ᱛᱮ ᱩᱱᱱᱚᱭᱚᱱᱢᱩᱞᱚᱠ ᱠᱟᱹᱢᱤ ᱦᱚᱨᱟ ᱵᱟᱝ ᱦᱩᱭ ᱟᱠᱟᱱᱟ, ᱚᱱᱟ ᱠᱚ ᱛᱚᱨᱟᱣ ᱨᱮᱱᱟᱜ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱱᱚᱣᱟ ᱡᱟᱦᱟᱸ 102 ᱜᱚᱴᱟᱝ ᱢᱤᱭᱩᱱᱤᱥᱤᱯᱟᱞᱤᱴᱤ ᱨᱮ ᱴᱤᱮᱢᱥᱤ ᱯᱟᱨᱴᱤ ᱠᱚ ᱡᱤᱛᱠᱟᱹᱨ ᱮᱱᱟ ᱟᱨ ᱱᱚᱣᱟ ᱡᱤᱛᱠᱟᱹᱨ ᱨᱮᱱᱟᱜ ᱡᱷᱟᱞᱟᱠ ᱜᱚᱴᱟ ᱳᱭᱮᱥᱴ ᱵᱮᱝᱜᱚᱞ ᱯᱚᱱᱚᱛ ᱨᱮᱜᱮ ᱧᱮᱞ ᱧᱟᱢᱚᱜ ᱠᱟᱱᱟ᱾ ᱱᱚᱣᱟ ᱠᱚ ᱥᱟᱢᱮᱞᱟᱭ ᱵᱟᱵᱚᱛ ᱛᱮ ᱟᱨᱦᱚᱸ ᱡᱟᱹᱥᱛᱤ ᱥᱟᱺᱦᱤᱡ ᱵᱚᱱ ᱵᱟᱰᱟᱭᱟ, ᱚᱱᱟ ᱠᱷᱟᱹᱛᱤᱨ ᱤᱧ ᱥᱟᱞᱟᱜ ᱱᱤᱛ ᱡᱚᱯᱲᱟᱣ ᱨᱮ ᱢᱮᱱᱟᱜ ᱟᱠᱟᱫᱮᱭᱟ ᱯᱟᱯᱩᱞ ᱢᱩᱨᱢᱩ᱾ ᱯᱟᱯᱩᱞ, ᱡᱟᱦᱟᱸ ᱞᱮᱠᱟ 108 ᱜᱚᱴᱟᱝ ᱢᱤᱭᱩᱱᱤᱥᱤᱯᱟᱞᱤᱴᱤ ᱵᱷᱳᱴ ᱵᱟᱪᱷᱱᱟᱣ ᱦᱩᱭ ᱟᱠᱟᱱᱟ, ᱚᱱᱟᱨᱮ 102 ᱜᱚᱴᱟᱝ ᱨᱮᱜᱮ ᱧᱮᱞ ᱧᱟᱢᱚᱜ ᱠᱟᱱᱟ ᱴᱤᱮᱢᱥᱤ ᱵᱟᱹᱲᱛᱤ ᱠᱚ ᱡᱤᱛᱠᱟᱹᱨ ᱟᱠᱟᱱᱟ᱾ ᱟᱨ ᱜᱚᱴᱟ ᱳᱭᱮᱥᱴ ᱵᱮᱝᱜᱚᱞ ᱯᱚᱱᱚᱛ ᱨᱮᱜᱮ ᱱᱚᱣᱟ ᱨᱮᱱᱟᱜ ᱪᱤᱛᱟᱹᱨ ᱫᱚ ᱡᱷᱟᱞᱠᱟᱣ ᱨᱟᱠᱟᱵ ᱠᱟᱱᱟ᱾ ᱱᱚᱣᱟ ᱠᱚ ᱵᱟᱨᱮᱛᱮ ᱪᱮᱫ ᱟᱯᱰᱮᱴ ᱢᱮᱱᱟᱜ ᱟᱠᱟᱫᱟ ᱱᱤᱛ ᱦᱟᱹᱵᱤᱡ ᱛᱮ ᱟᱢ ᱴᱷᱮᱱ? ᱦᱮᱸ, ᱢᱟᱱᱮ ᱛᱮᱦᱮᱧ ᱡᱟᱦᱟᱸ ᱯᱚᱥᱪᱤᱢ ᱵᱟᱝᱞᱟ ᱯᱚᱱᱚᱛ ᱨᱮᱭᱟᱜ 108 ᱜᱚᱴᱟᱝ ᱯᱳᱣᱨᱚᱥᱚᱵᱷᱟ ᱯᱟᱨᱚᱢᱮᱱ 27 ᱯᱷᱮᱵᱽᱨᱩᱣᱟᱨᱤ ᱨᱮ ᱡᱟᱦᱟᱸ ᱵᱟᱪᱷᱱᱟᱣ ᱦᱩᱭ ᱟᱠᱟᱱ, ᱚᱱᱟ ᱵᱟᱪᱷᱱᱟᱣ ᱨᱮᱭᱟᱜ ᱜᱮ ᱛᱮᱦᱮᱧ ᱚᱨᱡᱚ ᱛᱟᱦᱮᱸ ᱠᱟᱱᱟ᱾ ᱟᱨ ᱚᱱᱟ ᱚᱨᱡᱚ ᱛᱮᱦᱮᱧ ᱟᱹᱰᱤ ᱜᱚᱴᱟᱝ ᱴᱷᱟᱶ ᱨᱮᱜᱮ, ᱢᱮᱱᱫᱚ ᱯᱚᱥᱪᱤᱢ ᱵᱟᱝᱞᱟ ᱨᱮᱭᱟᱜ 20 ᱜᱚᱴᱟᱝ ᱦᱚᱱᱚᱛ, 20ᱴᱤ ᱡᱮᱞᱟ ᱨᱮ ᱴᱳᱴᱟᱞ 108ᱴᱤ ᱯᱳᱣᱨᱚᱥᱚᱵᱷᱟ ᱨᱮᱭᱟᱜ ᱚᱨᱡᱚ ᱛᱮᱦᱮᱧ ᱩᱪᱷᱟᱹᱱ ᱥᱚᱫᱚᱨ ᱮᱱᱟ᱾ ᱟᱨ ᱱᱚᱣᱟ ᱚᱨᱡᱚ ᱛᱟᱞᱟᱛᱮ ᱯᱚᱥᱪᱤᱢ ᱵᱟᱝᱞᱟ ᱯᱚᱱᱚᱛ ᱨᱮ ᱢᱮᱱᱫᱚ ᱥᱟᱥᱚᱠ ᱫᱚᱞᱟᱜ ᱢᱤᱫ ᱢᱟᱨᱟᱝ ᱡᱤᱛᱠᱟᱹᱨ ᱦᱩᱭᱮᱱᱟ᱾ ᱟᱨ ᱥᱟᱥᱚᱠ ᱫᱚᱞ ᱨᱮᱱ ᱡᱟᱦᱟᱸᱭ ᱯᱚᱥᱪᱤᱢ ᱵᱟᱝᱞᱟ ᱯᱚᱱᱚᱛ ᱨᱮᱱ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱱᱚᱣᱟ ᱤᱫᱤ ᱠᱟᱛᱮ ᱯᱚᱥᱪᱤᱢ ᱵᱟᱝᱞᱟ ᱨᱮᱱ ᱥᱟᱱᱟᱢ ᱵᱷᱳᱴᱟᱨᱥ ᱠᱚ ᱥᱟᱨᱦᱟᱣ ᱮ ᱪᱟᱞ ᱟᱠᱟᱫ ᱠᱚᱣᱟ ᱟᱨ ᱮ ᱢᱮᱱ ᱟᱠᱟᱫᱼᱟ, ᱱᱚᱣᱟ ᱫᱚ ᱢᱤᱫ ᱢᱟᱨᱟᱝ ᱡᱤᱛᱠᱟᱹᱨ ᱠᱟᱱᱟ᱾ ᱟᱨ ᱱᱚᱣᱟ ᱡᱤᱛᱠᱟᱹᱨ ᱛᱟᱞᱟ ᱛᱮᱜᱮ ᱯᱚᱥᱪᱤᱢ ᱵᱟᱝᱞᱟ ᱨᱮᱱ ᱥᱤᱨᱟᱹ ᱢᱚᱱᱛᱨᱤ ᱛᱮᱦᱮᱧ ᱟᱡ ᱩᱛᱛᱚᱨ ᱯᱨᱚᱫᱮᱥ ᱨᱮ ᱪᱟᱞᱟᱣ ᱮᱱᱟ᱾ ᱟᱨ ᱩᱛᱛᱚᱨ ᱯᱨᱚᱫᱮᱥ ᱪᱟᱞᱟᱜ ᱢᱟᱲᱟᱝ ᱨᱮ ᱠᱤᱱᱛᱩ ᱱᱤᱭᱟᱹ ᱥᱟᱨᱦᱟᱣ ᱵᱟᱨᱛᱟ, ᱢᱮᱱᱫᱚ ᱯᱚᱥᱪᱤᱢ ᱵᱟᱝᱞᱟ ᱨᱮᱱ ᱡᱟᱦᱟᱸ ᱛᱤᱱᱟᱹᱜ ᱢᱟᱹᱱᱢᱤ ᱢᱮᱱᱟᱜ ᱠᱚᱣᱟ ᱛᱮᱦᱮᱧ ᱩᱱᱠᱩᱣᱟᱜ ᱟᱠᱚᱣᱟᱜ ᱵᱷᱳᱴ ᱛᱟᱞᱟᱛᱮ ᱯᱚᱥᱪᱤᱢ ᱵᱟᱝᱞᱟ ᱨᱮ ᱱᱚᱜᱼᱚᱭ ᱡᱮ ᱢᱤᱫᱴᱟᱝ ᱳᱭᱛᱤᱦᱟᱥᱤᱠ ᱨᱮᱠᱚᱨᱰ, ᱢᱤᱫᱴᱟᱝ ᱡᱤᱛᱠᱟᱹᱨ ᱨᱮᱭᱟᱜ ᱢᱤᱫᱴᱟᱝ ᱨᱮᱠᱚᱨᱰ ᱠᱚ ᱛᱮᱭᱟᱨ ᱠᱮᱫ, ᱱᱚᱣᱟ ᱤᱫᱤ ᱠᱟᱛᱮ ᱜᱮ ᱥᱟᱱᱟᱢ ᱠᱚ ᱥᱟᱨᱦᱟᱣ ᱪᱟᱞ ᱟᱠᱟᱫ ᱠᱚᱣᱟ, ᱥᱟᱱᱟᱢ ᱠᱟᱹᱢᱤᱭᱟᱹ ᱠᱷᱚᱱ ᱮᱛᱚᱦᱚᱵ ᱠᱟᱛᱮ ᱥᱟᱱᱟᱢ ᱵᱷᱳᱴᱟᱨᱥ ᱠᱚ᱾ ᱢᱚᱢᱚᱛᱟ ᱵᱮᱱᱟᱨᱡᱤ ᱱᱚᱣᱟ ᱟᱡ ᱯᱟᱦᱴᱟ ᱠᱷᱚᱱᱮ ᱞᱟᱹᱭ ᱥᱚᱫᱚᱨ ᱟᱠᱟᱫᱟ᱾ ᱱᱚᱣᱟ ᱫᱚ ᱢᱚᱢᱚᱛᱟ ᱵᱮᱱᱟᱨᱡᱤᱭᱟᱜ ᱡᱟᱦᱟᱸ ᱩᱱᱱᱚᱭᱚᱱᱢᱩᱞᱚᱠ ᱠᱟᱹᱢᱤ, ᱢᱮᱱᱫᱚ ᱯᱚᱥᱪᱤᱢ ᱵᱟᱝᱞᱟ ᱯᱚᱱᱚᱛ ᱥᱚᱨᱠᱟᱨᱟᱜ ᱡᱟᱦᱟᱸ ᱩᱛᱱᱟᱹᱣ ᱟᱱᱟᱜ ᱠᱟᱹᱢᱤ ᱠᱚ ᱢᱮᱱᱟᱜᱼᱟ, ᱢᱮᱱᱫᱚ ᱫᱩᱣᱟᱨᱮ ᱥᱚᱨᱠᱟᱨ ᱠᱚ ᱦᱚᱛᱮᱡ ᱛᱮ ᱱᱤᱛᱚᱜ 2021 ᱨᱮᱭᱟᱜ ᱵᱤᱫᱷᱟᱱ ᱥᱚᱵᱷᱟ ᱵᱟᱪᱷᱱᱟᱣ ᱛᱟᱞᱟᱛᱮ ᱡᱟᱦᱟᱸ ᱫᱚ ᱛᱮᱥᱟᱨ ᱫᱷᱟᱣ ᱯᱚᱱᱚᱛ ᱨᱮᱭᱟᱜ ᱥᱤᱨᱟᱹ ᱢᱟᱹᱪᱤ ᱨᱮ ᱢᱚᱢᱚᱛᱟ ᱵᱮᱱᱟᱨᱡᱤ ᱦᱩᱫᱟᱹ ᱨᱮ ᱫᱩᱲᱩᱵ ᱟᱠᱟᱱᱟ᱾ ᱛᱚᱵᱮ ᱚᱱᱟ ᱛᱟᱭᱚᱢ ᱜᱮ ᱢᱚᱢᱚᱛᱟ ᱵᱮᱱᱟᱨᱡᱤ ᱡᱟᱦᱟᱸ ᱟᱭᱟᱜ ᱵᱟᱪᱷᱱᱟᱣ ᱢᱟᱲᱟᱝ ᱨᱮ ᱡᱟᱦᱟᱸ ᱠᱟᱛᱷᱟ ᱠᱚ ᱞᱟᱹᱭ ᱞᱮᱫ, ᱚᱱᱟ ᱠᱚ ᱵᱟᱥᱛᱚᱵᱟᱭᱤᱛᱚ ᱟᱠᱟᱱᱟ᱾ ᱡᱮᱨᱚᱠᱚᱢ ᱞᱟᱹᱭ ᱞᱮᱠᱷᱟᱱ, 2021 ᱨᱮᱭᱟᱜ ᱵᱤᱫᱷᱟᱱ ᱥᱚᱵᱷᱟ ᱵᱟᱪᱷᱱᱟᱣ ᱢᱟᱲᱟᱝ ᱨᱮ ᱢᱚᱢᱚᱛᱟ ᱵᱮᱱᱟᱨᱡᱤ ᱞᱟᱹᱭ ᱞᱮᱫᱼᱟ, ᱥᱟᱱᱟᱢ ᱦᱚᱲᱟᱜ ᱜᱷᱟᱨᱚᱸᱡᱽ ᱨᱮᱜᱮ ᱫᱩᱣᱟᱨᱮ ᱨᱮᱥᱚᱱ ᱯᱨᱚᱠᱚᱞᱯᱚ ᱥᱮᱴᱮᱨᱚᱜᱼᱟ᱾ ᱟᱨ ᱚᱱᱟ ᱞᱮᱠᱟᱛᱮ ᱴᱷᱤᱠ ᱱᱤᱛᱚᱜ ᱧᱮᱞᱚᱜ ᱠᱟᱱᱟ ᱥᱟᱱᱟᱢ ᱦᱚᱲᱟᱜ ᱜᱷᱟᱨᱚᱸᱡᱽ ᱨᱮᱜᱮ ᱫᱩᱣᱟᱨᱮ ᱨᱮᱥᱚᱱ ᱠᱚ ᱧᱟᱢᱮᱜᱼᱟ, ᱥᱟᱶᱛᱮ ᱟᱨᱦᱚᱸ ᱟᱹᱰᱤᱜᱟᱱ ᱯᱨᱚᱠᱚᱞᱯᱚ ᱚᱱᱟ ᱨᱮᱭᱟᱜ ᱥᱩᱵᱤᱫᱷᱟ ᱦᱚᱸᱠᱚ ᱧᱟᱢᱮᱜᱼᱟ᱾ ᱞᱟᱹᱭ ᱜᱟᱱᱚᱜᱼᱟ ᱱᱤᱛᱚᱜ ᱯᱚᱥᱪᱤᱢ ᱵᱟᱝᱞᱟ ᱨᱮᱱ ᱥᱟᱱᱟᱢ ᱢᱟᱹᱱᱢᱤᱭᱟᱜ ᱜᱷᱟᱨᱚᱸᱡᱽ ᱨᱮᱜᱮ ᱢᱚᱢᱚᱛᱟ ᱵᱮᱱᱟᱨᱡᱤᱭᱟᱜ ᱡᱟᱦᱟᱸ ᱯᱨᱚᱠᱚᱞᱯᱚ ᱢᱮᱱᱟᱜᱼᱟ, ᱥᱟᱱᱟᱢ ᱜᱷᱟᱨᱚᱸᱡᱽ ᱨᱮᱱ ᱥᱟᱱᱟᱢ ᱦᱚᱲ ᱜᱮ ᱢᱤᱫᱴᱟᱝ ᱵᱟᱝ ᱢᱤᱫᱴᱟᱝ ᱯᱨᱚᱠᱚᱞᱯᱚ ᱠᱚ ᱧᱟᱢᱮᱫ ᱠᱟᱱ ᱜᱮᱭᱟ᱾ ᱟᱨ ᱚᱱᱟ ᱦᱚᱛᱮᱡ ᱛᱮᱜᱮ ᱯᱟᱞᱮᱱ ᱱᱚᱝᱠᱟᱱ ᱡᱤᱛᱠᱟᱹᱨ ᱫᱚ ᱛᱮᱦᱮᱧ ᱯᱚᱥᱪᱤᱢ ᱵᱟᱝᱞᱟ ᱯᱚᱱᱚᱛ ᱨᱮᱱ ᱢᱟᱹᱱᱢᱤ ᱠᱚ ᱧᱮᱞ ᱠᱮᱜᱼᱟ᱾ ᱪᱮᱫᱟᱜ ᱥᱮ 108ᱴᱤ ᱯᱳᱣᱨᱚᱥᱚᱵᱷᱟ ᱨᱮᱭᱟᱜ ᱡᱟᱦᱟᱸ ᱚᱨᱡᱚ ᱩᱪᱷᱟᱹᱱ ᱟᱠᱟᱱᱟ, ᱛᱮᱦᱮᱧ ᱠᱤᱱᱛᱩ ᱨᱮᱠᱚᱨᱰ ᱡᱤᱛᱠᱟᱹᱨ ᱦᱩᱭ ᱟᱠᱟᱱᱟ᱾ ᱛᱮᱦᱮᱧ 102 ᱜᱚᱴᱟᱝ ᱯᱳᱣᱨᱚᱥᱚᱵᱷᱟ ᱜᱮ ᱠᱤᱱᱛᱩ ᱛᱮᱦᱮᱧ ᱥᱟᱥᱚᱠ ᱫᱚᱞᱟᱜ ᱜᱚᱵᱚᱞ ᱨᱮ ᱪᱟᱞᱟᱣ ᱮᱱᱟ, ᱥᱟᱥᱚᱠ ᱫᱚᱞ ᱠᱚ ᱫᱚᱠᱷᱚᱞ ᱠᱮᱜᱼᱟ᱾ ᱴᱷᱤᱠ ᱚᱱᱠᱟ ᱜᱮ ᱛᱮᱦᱮᱧ ᱡᱩᱫᱤ ᱫᱟᱨᱡᱤᱞᱤᱝ ᱨᱮᱭᱟᱜ ᱡᱟᱦᱟᱸ ᱞᱮᱠᱷᱟ ᱧᱮᱞ ᱞᱮᱠᱷᱟᱱ, ᱫᱟᱨᱡᱤᱞᱤᱝ ᱨᱮᱫᱚ ᱮᱴᱟᱜ ᱯᱟᱨᱴᱤ, ᱢᱮᱱᱫᱚ ᱫᱟᱨᱡᱤᱞᱤᱝ ᱨᱮ ᱟᱧᱪᱚᱞᱤᱠ ᱫᱚᱞ ᱡᱟᱦᱟᱸᱭ ᱢᱮᱱᱟᱜ ᱠᱚᱣᱟ, ᱦᱟᱢᱨᱳ ᱯᱟᱨᱴᱤ, ᱱᱩᱠᱩ ᱚᱸᱰᱮ ᱟᱠᱚ ᱢᱤᱭᱩᱱᱤᱥᱤᱯᱟᱞᱤᱴᱤ ᱠᱚ ᱫᱚᱠᱷᱚᱞ ᱠᱮᱜᱼᱟ, ᱫᱟᱨᱡᱤᱞᱤᱝ ᱯᱳᱣᱨᱚᱥᱚᱵᱷᱟ᱾ ᱛᱚᱵᱮ ᱱᱚᱣᱟ 2021 ᱨᱮ ᱡᱟᱦᱟᱸ ᱵᱤᱫᱷᱟᱱ ᱥᱚᱵᱷᱟ ᱵᱟᱪᱷᱱᱟᱣ ᱨᱮ ᱡᱟᱦᱟᱸ ᱚᱨᱡᱚ ᱛᱟᱦᱮᱸ ᱠᱟᱱ, ᱚᱱᱟ ᱵᱤᱡᱮᱯᱤ ᱯᱟᱞᱮᱱ ᱵᱟᱝ ᱠᱚ ᱥᱟᱵ ᱫᱚᱦᱚ ᱫᱟᱲᱮᱭᱟᱫᱟ᱾ ᱪᱮᱫᱟᱜ ᱥᱮ 2021 ᱨᱮ ᱡᱟᱦᱟᱸ ᱢᱤᱫᱴᱟᱝ ᱦᱟᱣᱟ ᱛᱟᱦᱮᱸ ᱠᱟᱱ ᱵᱤᱡᱮᱯᱤ ᱨᱟᱡᱽᱟᱹᱨᱤ ᱫᱚᱞᱟᱜ, ᱡᱟᱦᱟᱸ ᱢᱤᱫᱴᱟᱝ ᱟᱭᱩᱢᱟᱹᱱᱚᱜ ᱠᱟᱱ ᱛᱟᱦᱮᱱᱟ ᱵᱟᱝᱢᱟ ᱥᱚᱨᱠᱟᱨ ᱵᱚᱫᱚᱞᱚᱜᱼᱟ, ᱢᱮᱱᱠᱷᱟᱱ ᱤᱱᱟᱹ ᱛᱟᱭᱚᱢ ᱜᱮ ᱛᱮᱥᱟᱨ ᱫᱷᱟᱣ ᱡᱮᱦᱮᱛᱩ ᱴᱤᱮᱢᱥᱤ ᱨᱟᱡᱽᱟᱹᱨᱤ ᱫᱚᱞᱟᱜ ᱜᱮ ᱥᱚᱨᱠᱟᱨ ᱛᱮᱭᱟᱨ ᱮᱱᱟ, ᱤᱱᱟᱹ ᱛᱟᱭᱚᱢ ᱜᱮ ᱠᱤᱱᱛᱩ ᱵᱷᱮᱜᱟᱨ ᱪᱤᱛᱟᱹᱨ ᱧᱮᱞ ᱮᱱᱟ᱾ ᱟᱨ ᱩᱱ ᱚᱠᱛᱚ ᱠᱷᱚᱱ ᱜᱮ ᱵᱤᱡᱮᱯᱤ ᱨᱟᱡᱽᱟᱹᱨᱤ ᱫᱚᱞ ᱡᱟᱦᱟᱸ ᱛᱤᱱᱟᱹᱜ ᱟᱹᱰᱤ ᱩᱥᱟᱹᱨᱟ ᱠᱚ ᱨᱟᱠᱟᱵ ᱞᱮᱱᱟ ᱯᱚᱥᱪᱤᱢ ᱵᱟᱝᱞᱟ ᱯᱚᱱᱚᱛ ᱨᱮ, ᱴᱷᱤᱠ ᱚᱱᱠᱟ ᱜᱮ ᱤᱱᱟᱹ ᱛᱟᱭᱚᱢ ᱟᱨᱦᱚᱸ ᱟᱹᱰᱤ ᱩᱥᱟᱹᱨᱟ ᱞᱟᱛᱟᱨ ᱥᱮᱫ ᱠᱚ ᱯᱷᱮᱰᱚᱜ ᱠᱟᱱᱟ᱾ ᱪᱮᱫᱟᱜ ᱥᱮ ᱦᱟᱞᱮ ᱜᱮ ᱯᱚᱥᱪᱤᱢ ᱵᱟᱝᱞᱟ ᱯᱚᱱᱚᱛ ᱨᱮ ᱯᱚᱱᱭᱟ ᱠᱚᱨᱯᱳᱨᱮᱥᱚᱱ ᱨᱮᱭᱟᱜ ᱵᱟᱪᱷᱱᱟᱣ ᱦᱩᱭ ᱟᱠᱟᱱᱟ, ᱚᱱᱟ ᱢᱟᱲᱟᱝ ᱨᱮ ᱦᱩᱭ ᱟᱠᱟᱱᱟ ᱠᱮᱮᱢᱥᱤ ᱨᱮᱭᱟᱜ ᱵᱟᱪᱷᱱᱟᱣ᱾ ᱴᱷᱤᱠ ᱱᱚᱣᱟ ᱠᱚ ᱵᱟᱪᱷᱱᱟᱣ ᱨᱮᱭᱟᱜ ᱚᱨᱡᱚ ᱧᱮᱞ ᱞᱮᱠᱷᱟᱱ, ᱯᱚᱥᱪᱤᱢ ᱵᱟᱝᱞᱟ ᱯᱚᱱᱚᱛ ᱨᱮ ᱴᱤᱮᱢᱥᱤ ᱨᱟᱡᱽᱟᱹᱨᱤ ᱫᱚᱞᱟᱜ ᱥᱟᱱᱟᱢ ᱠᱚᱨᱯᱳᱨᱮᱥᱚᱱ ᱠᱷᱚᱱ ᱮᱛᱚᱦᱚᱵ ᱠᱟᱛᱮ ᱯᱳᱣᱨᱚᱥᱚᱵᱷᱟ ᱨᱮ ᱡᱤᱛᱠᱟᱹᱨ ᱛᱮᱜᱮ ᱢᱮᱱᱟᱭᱟ᱾ ᱟᱨ ᱱᱚᱣᱟ ᱫᱚ ᱟᱭᱟᱜ ᱩᱛᱱᱟᱹᱣ ᱟᱱᱟᱜ ᱠᱟᱹᱢᱤ ᱦᱚᱛᱮᱡ ᱛᱮᱜᱮ ᱯᱟᱞᱮᱱ ᱱᱚᱝᱠᱟ ᱫᱚ ᱦᱩᱭ ᱟᱠᱟᱱᱟ᱾ ᱟᱨ ᱱᱚᱣᱟ ᱠᱟᱛᱷᱟ ᱜᱮ ᱛᱮᱦᱮᱧ ᱥᱤᱨᱟᱹ ᱢᱚᱱᱛᱨᱤ ᱟᱡ ᱮ ᱞᱟᱹᱭ ᱦᱚᱪᱚ ᱟᱠᱟᱫᱟ᱾ ᱠᱩᱠᱢᱩ᱾ ᱯᱟᱯᱩᱞ, ᱡᱟᱦᱟᱸ ᱞᱮᱠᱟ ᱵᱟᱰᱟᱭ ᱧᱟᱢᱚᱜ ᱠᱟᱱᱟ ᱡᱮ ᱵᱤᱨᱳᱫᱷᱤ ᱫᱚᱞ ᱫᱚ ᱴᱤᱮᱢᱥᱤ ᱯᱟᱨᱴᱤ ᱪᱮᱛᱟᱱ ᱨᱮ ᱟᱭᱢᱟ ᱠᱟᱛᱷᱟ ᱠᱚ ᱛᱮᱨᱟᱝ ᱮᱫᱟ, ᱵᱟᱝᱢᱟ ᱪᱷᱟᱯᱯᱟ ᱵᱷᱳᱴ ᱥᱮ ᱵᱚᱦᱤᱨᱟᱜᱚᱛᱚ ᱵᱷᱳᱴᱟᱨᱥ ᱠᱚ ᱞᱟᱹᱜᱤᱫ ᱛᱮᱜᱮ ᱩᱱᱠᱩ ᱠᱚ ᱡᱤᱛᱠᱟᱹᱨ ᱟᱠᱟᱱᱟ᱾ ᱟᱨ ᱱᱤᱛ ᱵᱤᱨᱳᱫᱷᱤ ᱫᱚᱞ ᱠᱚᱣᱟᱜ ᱪᱮᱫ ᱢᱮᱱ? ᱦᱮᱸ, ᱱᱤᱛ ᱦᱟᱹᱵᱤᱡ ᱛᱮ ᱵᱤᱨᱳᱫᱷᱤ ᱫᱚᱞ ᱯᱟᱦᱴᱟ ᱠᱷᱚᱱ ᱫᱚ ᱚᱱᱠᱟ ᱛᱮᱦᱮᱧᱟᱜ ᱡᱟᱦᱟᱸ ᱚᱨᱡᱚ ᱪᱮᱛᱟᱱ ᱫᱚ ᱯᱨᱚᱛᱤᱠᱨᱤᱭᱟ ᱱᱤᱛ ᱦᱟᱹᱵᱤᱡ ᱛᱮ ᱵᱟᱝᱜᱮ ᱧᱟᱢ ᱟᱠᱟᱱᱟ᱾ ᱟᱨ ᱩᱱᱠᱩ ᱫᱚ ᱡᱟᱦᱟᱸ 27 ᱛᱟᱹᱨᱤᱠᱷ ᱡᱟᱦᱟᱸ ᱚᱠᱛᱚ ᱵᱟᱪᱷᱱᱟᱣ ᱦᱩᱭ ᱞᱮᱱ, ᱩᱱ ᱚᱠᱛᱚ ᱠᱤᱱᱛᱩ ᱟᱹᱰᱤ ᱜᱟᱱ ᱟᱯᱷᱚᱛ ᱠᱚ ᱨᱟᱠᱟᱵ ᱞᱮᱫᱼᱟ ᱯᱚᱥᱪᱤᱢ ᱵᱟᱝᱞᱟ ᱨᱮᱱ ᱤᱞᱮᱠᱥᱚᱱ ᱠᱚᱢᱤᱥᱚᱱᱟᱨ ᱥᱚᱣᱨᱚᱵᱷ ᱫᱟᱥ ᱥᱟᱶᱛᱮ ᱡᱟᱦᱟᱸ ᱯᱩᱞᱤᱥ ᱯᱨᱚᱥᱟᱥᱚᱱᱟᱜ ᱡᱟᱦᱟᱸ ᱵᱷᱩᱢᱤᱠᱟ, ᱵᱟᱪᱷᱱᱟᱣ ᱚᱠᱛᱚ ᱨᱮ ᱛᱟᱦᱮᱸ ᱠᱟᱱ ᱥᱮ ᱵᱟᱪᱷᱱᱟᱣ ᱚᱠᱛᱚ ᱨᱮ ᱡᱟᱦᱟᱸ ᱧᱮᱞ ᱞᱮᱱ, ᱟᱹᱰᱤ ᱜᱟᱱ ᱯᱳᱣᱨᱚᱥᱚᱵᱷᱟ ᱨᱮ ᱠᱚ ᱧᱮᱞ ᱞᱮᱜᱼᱟ, ᱩᱱᱠᱩ ᱠᱚ ᱢᱮᱱ ᱞᱮᱜᱼᱟ, ᱠᱤᱪᱷᱩ ᱜᱟᱱ ᱵᱚᱦᱤᱨᱟᱜᱚᱛᱚ ᱦᱚᱲ, ᱢᱮᱱᱫᱚ ᱮᱴᱟᱜ ᱵᱩᱛᱷ ᱨᱮᱱ ᱦᱚᱲ, ᱢᱮᱱᱫᱚ ᱡᱟᱦᱟᱸᱭ ᱵᱷᱳᱴᱟᱨᱥ ᱵᱟᱝ ᱠᱟᱱᱟ ᱠᱚ ᱚᱱᱟ ᱵᱩᱛᱷ ᱨᱮᱱ, ᱠᱤᱱᱛᱩ ᱵᱟᱪᱷᱱᱟᱣ ᱚᱠᱛᱚ ᱨᱮ ᱚᱸᱰᱮ ᱠᱚ ᱦᱮᱡ ᱟᱠᱟᱱᱟ ᱟᱨ ᱨᱮᱜᱤᱝ ᱠᱚ ᱪᱟᱞᱟᱣᱮᱜᱼᱟ, ᱪᱷᱟᱯᱟ ᱠᱚ ᱪᱟᱞᱟᱣᱮᱜᱼᱟ, ᱱᱚᱝᱠᱟ ᱢᱤᱫᱴᱟᱝ ᱚᱵᱷᱤᱡᱳᱜᱽ ᱠᱚ ᱨᱟᱠᱟᱵ ᱟᱠᱟᱫᱟ ᱥᱟᱥᱚᱠ ᱫᱚᱞ ᱪᱮᱛᱟᱱ ᱨᱮ ᱵᱤᱨᱳᱫᱷᱤ ᱨᱟᱡᱽᱟᱹᱨᱤ ᱫᱚᱞ, ᱢᱮᱱᱫᱚ ᱵᱤᱥᱮᱥ ᱠᱟᱭᱛᱮ ᱯᱚᱥᱪᱤᱢ ᱵᱟᱝᱞᱟ ᱯᱚᱱᱚᱛ ᱨᱮ ᱵᱤᱡᱮᱯᱤ ᱨᱟᱡᱽᱟᱹᱨᱤ ᱫᱚᱞ, ᱚᱱᱟ ᱥᱟᱶᱛᱮ ᱥᱤᱯᱤᱮᱢ ᱟᱨ ᱠᱚᱝᱜᱨᱮᱥ ᱨᱟᱡᱽᱟᱹᱨᱤ ᱫᱚᱞ ᱦᱚᱸ ᱟᱯᱚᱛ ᱠᱚ ᱨᱟᱠᱟᱵ ᱟᱠᱟᱫ ᱜᱮᱭᱟ᱾ ᱛᱚᱵᱮ ᱵᱤᱡᱮᱯᱤ ᱨᱟᱡᱽᱟᱹᱨᱤ ᱫᱚᱞ ᱚᱱᱟ ᱯᱚᱥᱪᱤᱢ ᱵᱟᱝᱞᱟ ᱨᱮᱭᱟᱜ ᱵᱟᱪᱷᱱᱟᱣ 108 ᱜᱚᱴᱟᱝ ᱯᱳᱣᱨᱚᱥᱚᱵᱷᱟ ᱨᱮ ᱡᱟ ᱵᱟᱪᱷᱱᱟᱣ ᱦᱩᱭ ᱟᱠᱟᱱ, ᱚᱱᱟ ᱫᱚᱲᱦᱟ ᱵᱟᱪᱷᱱᱟᱣ ᱠᱚᱨᱟᱣ ᱞᱟᱹᱜᱤᱫ ᱛᱮ ᱫᱚᱥᱟᱨ ᱫᱤᱱ 12 ᱜᱷᱚᱱᱴᱟ ᱨᱮᱭᱟᱜ ᱯᱚᱥᱪᱤᱢ ᱵᱟᱝᱞᱟ ᱯᱚᱱᱚᱛ ᱵᱚᱱᱫᱷ ᱠᱚ ᱦᱚᱦᱚ ᱞᱮᱫᱼᱟ᱾ ᱟᱨ ᱚᱱᱟ ᱞᱮᱠᱟᱛᱮ ᱚᱱᱟ ᱵᱚᱱᱫᱷ ᱨᱮᱭᱟᱜ ᱪᱤᱛᱟᱹᱨ ᱴᱷᱤᱠ ᱥᱟᱥᱚᱠ ᱫᱚᱞᱟᱜ ᱞᱟᱹᱭ ᱞᱮᱠᱟᱛᱮ ᱟᱹᱰᱤ ᱜᱟᱱ ᱯᱨᱚᱵᱷᱟᱵᱽ ᱵᱟᱝ ᱮ ᱯᱟᱲᱟᱣ ᱞᱮᱫ ᱨᱮᱦᱚᱸ, ᱛᱚᱵᱮ ᱵᱤᱡᱮᱯᱤ ᱟᱹᱰᱤ ᱜᱮᱠᱚ ᱠᱩᱨᱩᱢᱩᱴᱩ ᱞᱮᱫᱼᱟ ᱚᱱᱟ ᱵᱚᱱᱫᱷ ᱥᱚᱯᱷᱚᱞᱚᱛᱟ ᱴᱷᱤᱠ ᱥᱟᱺᱦᱤᱡ ᱛᱮ ᱯᱟᱞᱚᱱ ᱞᱟᱹᱜᱤᱫ ᱛᱮ᱾ ᱛᱚᱵᱮ ᱥᱟᱥᱚᱠ ᱫᱚᱞ, ᱢᱮᱱᱫᱚ ᱯᱚᱥᱪᱤᱢ ᱵᱟᱝᱞᱟ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱞᱟᱹᱭ ᱪᱷᱟᱹᱴᱭᱟᱹᱨ ᱞᱮᱫ, ᱡᱟᱦᱟᱸ ᱚᱠᱛᱚ ᱩᱱᱠᱩ ᱵᱚᱱᱫᱷ ᱨᱮᱭᱟᱜ ᱠᱚ ᱰᱤᱠᱞᱟᱨ ᱠᱮᱜᱼᱟ, ᱚᱱᱟ ᱛᱟᱭᱚᱢ ᱜᱮ ᱠᱤᱱᱛᱩ ᱢᱚᱢᱚᱛᱟ ᱵᱮᱱᱟᱨᱡᱤ ᱯᱨᱚᱛᱤᱠᱨᱤᱭᱟ ᱮᱢ ᱠᱮᱜᱼᱟ, ᱯᱚᱥᱪᱤᱢ ᱵᱟᱝᱞᱟ ᱨᱮ ᱵᱚᱱᱫᱷ ᱞᱮᱠᱟᱱ ᱠᱳᱱᱳ ᱜᱷᱚᱴᱚᱱ ᱜᱮ ᱵᱟᱹᱱᱩᱜᱼᱟ ᱥᱮ ᱵᱚᱱᱫᱷ ᱵᱟᱝ ᱦᱩᱭᱩᱜᱼᱟ ᱢᱮᱱᱛᱮ ᱦᱚᱸᱭ ᱞᱟᱹᱭ ᱠᱮᱜᱼᱟ᱾ ᱢᱮᱱᱠᱷᱟᱱ ᱥᱟᱱᱟᱢ ᱩᱱ ᱦᱤᱞᱳᱜ ᱦᱚᱸ ᱧᱮᱞ ᱞᱮᱱᱟ, ᱟᱹᱰᱤ ᱜᱟᱱ ᱴᱚᱴᱷᱟ ᱨᱮ ᱠᱤᱪᱷᱩ ᱜᱟᱱ ᱪᱤᱛᱟᱹᱨ ᱧᱮᱞ ᱞᱮᱱ ᱜᱮᱭᱟ ᱡᱮ ᱵᱚᱱᱫᱷ ᱨᱮᱭᱟᱜ ᱪᱤᱛᱟᱹᱨ, ᱚᱱᱟ ᱦᱚᱛᱮᱡ ᱛᱮ ᱠᱤᱪᱷᱩ ᱜᱟᱱ ᱫᱚᱠᱟᱱ ᱯᱟᱴ ᱥᱮ ᱥᱚᱦᱚᱨ ᱵᱟᱡᱟᱨ ᱠᱚᱦᱚᱸ ᱵᱚᱱᱫᱷ ᱜᱮ ᱛᱟᱦᱮᱸ ᱠᱟᱱᱟ ᱥᱮ ᱜᱟᱹᱰᱤ ᱜᱷᱚᱲᱟ ᱠᱚᱦᱚᱸ ᱵᱚᱱᱫᱷ ᱜᱮ ᱛᱟᱦᱮᱸ ᱠᱟᱱᱟ᱾ ᱛᱚᱵᱮ ᱥᱚᱨᱠᱟᱨᱤ ᱥᱟᱱᱟᱢ ᱫᱚᱯᱛᱚᱨ ᱡᱟᱦᱟᱸ ᱛᱤᱱᱟᱹᱜ ᱚᱯᱷᱤᱥ ᱠᱚ ᱛᱟᱦᱮᱸ ᱠᱟᱱᱟ ᱥᱚᱨᱠᱟᱨᱤ, ᱚᱱᱟ ᱠᱚᱫᱚ ᱥᱟᱱᱟᱢ ᱚᱯᱷᱤᱥ ᱨᱮᱜᱮ ᱠᱟᱹᱢᱤ ᱦᱚᱨᱟ ᱫᱚ ᱪᱟᱞᱟᱜ ᱠᱟᱱ ᱛᱟᱦᱮᱱ ᱜᱮᱭᱟ᱾ ᱪᱮᱫᱟᱜ ᱥᱮ ᱢᱚᱢᱚᱛᱟ ᱵᱮᱱᱟᱨᱡᱤ ᱞᱟᱹᱭ ᱥᱚᱫᱚᱨ ᱞᱮᱫᱼᱟ, ᱱᱚᱣᱟ ᱵᱚᱱᱫᱷ ᱛᱟᱞᱟᱛᱮ ᱡᱟᱦᱟᱸᱭ ᱥᱚᱨᱠᱟᱨᱤ ᱠᱟᱹᱢᱤᱭᱟᱹ ᱠᱚ ᱚᱯᱷᱤᱥ ᱵᱟᱝ ᱠᱚ ᱪᱟᱞᱟᱜᱼᱟ, ᱩᱱᱠᱩᱣᱟᱜ ᱫᱚ ᱥᱮᱞᱟᱨᱤ ᱦᱚᱸ ᱜᱮᱫᱚᱜᱼᱟ ᱟᱨ ᱩᱱᱠᱩ ᱪᱮᱛᱟᱱ ᱟᱹᱰᱤᱜᱟᱱ ᱠᱟᱹᱱᱩᱱ ᱞᱮᱠᱟᱛᱮ ᱟᱹᱰᱤᱜᱟᱱ ᱠᱟᱨᱣᱟᱭ ᱦᱩᱭᱩᱜᱼᱟ ᱢᱮᱱᱛᱮ ᱢᱚᱢᱚᱛᱟ ᱵᱮᱱᱟᱨᱡᱤ ᱞᱟᱹᱭ ᱞᱮᱫᱼᱟ᱾ ᱯᱟᱯᱩᱞ, ᱥᱟᱶᱨᱮ ᱛᱟᱦᱮᱱ ᱢᱮ᱾ ᱟᱨ ᱱᱤᱛᱚᱜ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱦᱤᱡᱩᱜ ᱠᱟᱱᱟ ᱟᱨᱦᱚᱸ ᱟᱯᱰᱮᱴ ᱠᱚ ᱟᱛᱮ᱾ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱵᱚ ᱵᱚᱱ ᱜᱟᱯᱟᱞᱢᱟᱨᱟᱣ ᱠᱟᱱ ᱛᱟᱦᱮᱱᱟ ᱵᱷᱳᱴ ᱵᱟᱪᱷᱱᱟᱣ ᱤᱫᱤ ᱠᱟᱛᱮ᱾ ᱱᱚᱣᱟ ᱵᱷᱳᱴ ᱵᱟᱪᱷᱱᱟᱣ ᱨᱮᱱᱟᱜ ᱚᱨᱡᱚ ᱡᱟᱦᱟᱸ ᱛᱮᱦᱮᱧ ᱩᱪᱷᱟᱹᱱ ᱥᱚᱫᱚᱨ ᱮᱱᱟ, ᱧᱮᱞ ᱧᱟᱢᱚᱜ ᱠᱟᱱᱟ ᱡᱮ ᱡᱷᱚᱛᱚ ᱨᱮᱜᱮ ᱴᱤᱮᱢᱥᱤ ᱯᱟᱨᱴᱤ, ᱢᱮᱱᱫᱚ 102 ᱜᱚᱴᱟᱝ ᱢᱤᱭᱩᱱᱤᱥᱤᱯᱟᱞᱤᱴᱤ ᱨᱮᱜᱮ ᱴᱤᱮᱢᱥᱤ ᱯᱟᱨᱴᱤ ᱟᱹᱰᱤ ᱵᱟᱹᱲᱛᱤ ᱢᱟᱨᱡᱤᱱ ᱛᱮᱠᱚ ᱡᱤᱛᱠᱟᱹᱨ ᱟᱠᱟᱱᱟ᱾ ᱤᱧ ᱟᱨᱦᱚᱸ ᱫᱚᱦᱲᱟ ᱫᱷᱟᱣ ᱯᱟᱯᱩᱞ ᱴᱷᱮᱱᱤᱧ ᱪᱟᱞᱟᱜᱼᱟ᱾ ᱯᱟᱯᱩᱞ, ᱯᱚᱧᱪᱟᱭᱮᱛ ᱵᱟᱪᱷᱱᱟᱣ ᱟᱨ ᱢᱤᱭᱩᱱᱤᱥᱤᱯᱟᱞᱤᱴᱤ ᱵᱷᱳᱴ ᱵᱟᱪᱷᱱᱟᱣ ᱵᱟᱫ ᱠᱟᱛᱮ ᱨᱮᱦᱚᱸ ᱟᱵᱚ ᱢᱤᱫ ᱞᱮᱛᱟᱲ ᱜᱮᱵᱚᱱ ᱧᱮᱞ ᱟᱹᱜᱩᱭᱮᱫᱟ ᱡᱮ ᱴᱤᱮᱢᱥᱤ ᱯᱟᱨᱴᱤ ᱠᱚ ᱡᱤᱛᱠᱟᱹᱨ ᱤᱫᱤᱜ ᱠᱟᱱᱟ᱾ ᱱᱚᱣᱟ ᱵᱟᱵᱚᱛ ᱛᱮ ᱱᱚᱜᱼᱚᱭ ᱡᱮ ᱴᱤᱮᱢᱥᱤ ᱯᱟᱨᱴᱤ ᱠᱚ ᱡᱤᱛᱠᱟᱹᱨᱚᱜ ᱠᱟᱱᱟ, ᱴᱤᱮᱢᱥᱤ ᱯᱟᱨᱴᱤ ᱨᱮᱱ ᱠᱟᱹᱢᱤᱭᱟᱹ ᱠᱚ ᱨᱟᱹᱥᱠᱟᱹᱭᱮᱫᱼᱟ ᱠᱚ, ᱱᱚᱣᱟ ᱢᱟ ᱧᱮᱞ ᱧᱟᱢᱚᱜ ᱠᱟᱱ ᱜᱮᱭᱟ᱾ ᱢᱮᱱᱠᱷᱟᱱ ᱱᱚᱣᱟ ᱵᱷᱳᱴ ᱨᱟᱹᱥᱠᱟᱹ ᱨᱮ ᱛᱤᱱᱟᱹᱜ ᱨᱟᱹᱥᱠᱟᱹ ᱠᱚ ᱥᱚᱫᱚᱨ ᱮᱫᱟ ᱥᱟᱫᱷᱟᱨᱚᱱ ᱢᱟᱹᱱᱢᱤ ᱠᱚ? ᱦᱮᱸ, ᱮᱠᱟᱞ ᱜᱮ ᱠᱩᱠᱩᱢᱩᱱᱤ, ᱛᱮᱦᱮᱧᱟᱜ ᱱᱚᱣᱟ ᱨᱟᱹᱥᱠᱟᱹ ᱫᱚ ᱛᱮᱦᱮᱧ ᱢᱤᱫᱴᱟᱝ ᱯᱚᱱᱚᱛ ᱥᱮ ᱢᱤᱫᱴᱟᱝ ᱯᱳᱣᱨᱚᱥᱚᱵᱷᱟ ᱥᱩᱢᱩᱝ ᱫᱚ ᱵᱟᱝ, ᱱᱚᱣᱟ ᱡᱤᱛᱠᱟᱹᱨ ᱨᱮᱭᱟᱜ ᱨᱟᱹᱥᱠᱟᱹ ᱥᱮ ᱛᱮᱦᱮᱧ ᱡᱮ ᱱᱚᱜᱼᱚᱭ 102 ᱜᱚᱴᱟᱝ ᱯᱳᱣᱨᱚᱥᱚᱵᱷᱟ ᱨᱮ ᱛᱨᱤᱱᱢᱩᱞᱟᱜ ᱢᱤᱫᱴᱟᱝ ᱢᱟᱨᱟᱝ ᱡᱤᱛᱠᱟᱹᱨ ᱦᱩᱭ ᱠᱟᱱ, ᱱᱚᱣᱟ ᱨᱟᱹᱥᱠᱟᱹ ᱨᱮᱭᱟᱜ ᱪᱤᱛᱟᱹᱨ ᱫᱚ ᱛᱮᱦᱮᱧ ᱠᱤᱱᱛᱩ ᱯᱚᱥᱪᱤᱢ ᱵᱟᱝᱞᱟ ᱯᱚᱱᱚᱛ ᱨᱮᱭᱟᱜ ᱩᱛᱛᱚᱨ ᱠᱷᱚᱱ ᱫᱚᱠᱠᱷᱤᱱ ᱥᱟᱱᱟᱢ ᱴᱚᱴᱷᱟ ᱨᱮᱜᱮ, ᱥᱟᱱᱟᱢ ᱡᱮᱞᱟ ᱨᱮᱜᱮ ᱱᱤᱭᱟᱹ ᱧᱮᱞ ᱧᱟᱢᱚᱜ ᱠᱟᱱᱟ ᱡᱤᱛᱠᱟᱹᱨ ᱨᱮᱭᱟᱜ ᱪᱤᱛᱟᱹᱨ᱾ ᱟᱨ ᱱᱚᱣᱟ ᱤᱫᱤ ᱠᱟᱛᱮ ᱟᱹᱰᱤ ᱜᱟᱱ ᱡᱮᱞᱟ ᱨᱮᱜᱮ ᱛᱨᱤᱱᱢᱩᱞ ᱨᱮᱱ ᱠᱟᱹᱢᱤᱭᱟᱹ ᱠᱚ ᱚᱞᱨᱮᱰᱤ ᱵᱤᱡᱚᱭ ᱢᱤᱪᱷᱤᱞ ᱦᱚᱸᱠᱚ ᱩᱰᱩᱠ ᱠᱮᱜᱼᱟ᱾ ᱟᱨ ᱩᱱᱠᱩᱣᱟᱜ ᱨᱟᱹᱥᱠᱟᱹ ᱨᱮᱭᱟᱜ ᱪᱤᱛᱟᱹᱨ ᱡᱟᱦᱟᱸ ᱧᱮᱞᱚᱜ ᱠᱟᱱᱟ, ᱱᱤᱛᱚᱜ ᱧᱮᱞ ᱞᱮᱠᱷᱟᱱ ᱡᱚᱝᱜᱚᱞ ᱢᱚᱦᱚᱞ ᱴᱚᱴᱷᱟ ᱨᱮ ᱡᱟᱦᱟᱸ ᱫᱚ ᱢᱮᱫᱽᱱᱤᱯᱩᱨ ᱴᱚᱴᱷᱟ ᱠᱚᱨᱮᱱᱟᱜ ᱡᱟᱦᱟᱸ ᱛᱤᱱᱟᱹᱜ ᱯᱳᱣᱨᱚᱥᱚᱵᱷᱟ ᱛᱟᱦᱮᱸ ᱠᱟᱱᱟ, ᱚᱱᱟ ᱥᱟᱱᱟᱢ ᱯᱳᱣᱨᱚᱥᱚᱵᱷᱟ ᱨᱮᱜᱮ ᱠᱤᱱᱛᱩ ᱛᱨᱤᱱᱢᱩᱞᱟᱜ ᱫᱚᱠᱷᱚᱞ ᱨᱮ ᱪᱟᱞᱟᱣ ᱠᱟᱱᱟ᱾ ᱥᱟᱶᱛᱮ ᱦᱩᱜᱽᱞᱤ ᱡᱮᱞᱟ ᱨᱮᱭᱟᱜ ᱦᱚᱸ ᱧᱮᱞ ᱞᱮᱠᱷᱟᱱ ᱴᱷᱤᱠ ᱚᱱᱠᱟ ᱜᱮ ᱥᱟᱱᱟᱢ, ᱞᱟᱹᱭ ᱜᱟᱱᱚᱜᱼᱟ, ᱥᱟᱱᱟᱢ ᱡᱮᱞᱟ ᱨᱮᱜᱮ ᱟᱹᱰᱤ ᱵᱟᱹᱲᱛᱤ ᱢᱟᱨᱡᱤᱱ ᱛᱮᱠᱚ ᱡᱤᱛᱠᱟᱹᱨ ᱟᱠᱟᱱᱟ ᱛᱨᱤᱱᱢᱩᱞ ᱨᱟᱡᱽᱟᱹᱨᱤ ᱫᱚᱞ᱾ ᱟᱨ ᱴᱷᱤᱠ ᱚᱱᱠᱟ ᱜᱮ ᱡᱷᱟᱲᱜᱨᱟᱢ ᱯᱳᱣᱨᱚᱥᱚᱵᱷᱟ ᱨᱮᱭᱟᱜ 18ᱴᱤ ᱥᱤᱴ ᱢᱮᱱᱟᱜᱼᱟ, ᱟᱨ 18ᱴᱤ ᱥᱤᱴ ᱨᱮᱦᱚᱸ ᱠᱤᱱᱛᱩ 16ᱴᱤ ᱨᱮᱜᱮ ᱠᱚ ᱡᱤᱛᱠᱟᱹᱨ ᱟᱠᱟᱱᱟ ᱛᱨᱤᱱᱢᱩᱞ ᱨᱟᱡᱽᱟᱹᱨᱤ ᱫᱚᱞ, ᱟᱨ ᱢᱤᱫᱴᱟᱝ CPIM ᱠᱚ ᱡᱤᱛᱠᱟᱹᱨ ᱟᱠᱟᱱᱟ, ᱟᱨ ᱢᱤᱫᱴᱟᱝ ᱤᱱᱰᱤᱯᱮᱱᱰᱮᱱᱴ ᱠᱮᱱᱰᱤᱰᱮᱴ ᱠᱚ ᱡᱤᱛᱠᱟᱹᱨ ᱟᱠᱟᱱᱟ᱾ ᱛᱚᱵᱮ ᱱᱚᱣᱟ ᱯᱳᱣᱨᱚᱥᱚᱵᱷᱟ ᱨᱮᱭᱟᱜ ᱵᱟᱪᱷᱱᱟᱣ ᱨᱮᱭᱟᱜ ᱚᱨᱡᱚ ᱧᱮᱞ ᱞᱮᱠᱷᱟᱱ ᱟᱹᱰᱤ ᱜᱟᱱ ᱤᱱᱰᱤᱯᱮᱱᱰᱮᱱᱴ ᱠᱮᱱᱰᱤᱰᱮᱴ ᱠᱚ ᱡᱤᱛᱠᱟᱹᱨ ᱟᱠᱟᱱᱟ, ᱠᱤᱱᱛᱩ ᱚᱱᱟ ᱤᱱᱰᱤᱯᱮᱱᱰᱮᱱᱴ ᱠᱮᱱᱰᱤᱰᱮᱴ ᱟᱜ ᱛᱩᱞᱚᱱᱟᱢᱩᱞᱚᱠ ᱵᱷᱟᱵᱮ ᱱᱤᱛᱚᱜ ᱧᱮᱞ ᱞᱮᱠᱷᱟᱱ ᱠᱚᱝᱜᱨᱮᱥ ᱯᱟᱨᱴᱤᱭᱟᱜ ᱠᱤᱱᱛᱩ ᱟᱹᱰᱤ ᱜᱟᱱ ᱦᱟᱹᱱ ᱦᱩᱭ ᱟᱠᱟᱱᱟ᱾ ᱪᱮᱫᱟᱜ ᱥᱮ ᱠᱚᱝᱜᱨᱮᱥ ᱨᱟᱡᱽᱟᱹᱨᱤ ᱯᱟᱨᱴᱤ ᱡᱟᱦᱟᱸ ᱛᱤᱱᱟᱹᱜ ᱠᱚ ᱡᱤᱛᱠᱟᱹᱨ ᱟᱠᱟᱱᱟ, ᱚᱱᱟ ᱠᱷᱚᱱ ᱱᱤᱭᱟᱹ ᱯᱳᱣᱨᱚᱥᱚᱵᱷᱟ ᱵᱟᱪᱷᱱᱟᱣ ᱛᱟᱞᱟᱛᱮ ᱵᱟᱹᱲᱛᱤ ᱡᱤᱛᱠᱟᱹᱨ ᱦᱩᱭ ᱟᱠᱟᱱᱟ ᱤᱱᱰᱤᱯᱮᱱᱰᱮᱱᱴ ᱠᱮᱱᱰᱤᱰᱮᱴ ᱠᱚᱣᱟᱜ᱾ ᱪᱮᱫᱟᱜ ᱥᱮ ᱤᱱᱰᱤᱯᱮᱱᱰᱮᱱᱴ ᱠᱮᱱᱰᱤᱰᱮᱴ ᱱᱚᱝᱠᱟᱱ ᱠᱮᱱᱰᱤᱰᱮᱴ ᱠᱟᱱᱟ ᱠᱚ, ᱱᱩᱠᱩ ᱫᱚ ᱛᱨᱤᱱᱢᱩᱞ ᱨᱟᱡᱽᱟᱹᱨᱤ ᱫᱚᱞ ᱥᱟᱶ ᱡᱚᱯᱲᱟᱣ ᱨᱮᱠᱚ ᱛᱟᱦᱮᱸ ᱠᱟᱱᱟ, ᱢᱮᱱᱠᱷᱟᱱ ᱵᱟᱪᱷᱱᱟᱣ ᱨᱮ ᱫᱚᱞ ᱯᱟᱦᱴᱟ ᱠᱷᱚᱱ ᱴᱤᱠᱤᱴ ᱵᱟᱝ ᱠᱚ ᱧᱟᱢ ᱞᱮᱜᱼᱟ᱾ ᱟᱨ ᱚᱱᱟ ᱟᱹᱲᱤᱥ ᱠᱟᱛᱮ ᱜᱮ ᱩᱱᱠᱩ ᱱᱤᱨᱫᱚᱞ ᱞᱮᱠᱟᱛᱮ ᱵᱟᱪᱷᱱᱟᱣ ᱨᱮ ᱫᱟᱣ ᱠᱚ ᱦᱟᱛᱟᱣ ᱞᱮᱜᱼᱟ᱾ ᱟᱨ ᱟᱹᱰᱤ ᱜᱟᱱ ᱡᱮᱞᱟ ᱨᱮᱜᱮ, ᱟᱹᱰᱤ ᱜᱟᱱ ᱯᱳᱣᱨᱚᱥᱚᱵᱷᱟ ᱨᱮᱜᱮ ᱫᱚᱞ ᱯᱟᱦᱴᱟ ᱠᱷᱚᱱ ᱩᱱᱠᱩ ᱫᱚ ᱥᱟᱥᱯᱮᱱᱰ ᱦᱩᱭ ᱟᱠᱟᱱᱟ᱾ ᱛᱚᱵᱮ ᱮᱱᱛᱮ ᱨᱮᱦᱚᱸ ᱟᱠᱚᱣᱟᱜ ᱠᱚᱱᱯᱷᱤᱰᱮᱱᱴ ᱛᱟᱞᱟᱛᱮ ᱟᱹᱰᱤ ᱜᱟᱱ ᱯᱳᱣᱨᱚᱥᱚᱵᱷᱟ ᱨᱮᱜᱮ ᱟᱹᱰᱤ ᱜᱟᱱ ᱱᱤᱨᱫᱚᱞᱤᱭᱚ ᱠᱮᱱᱰᱤᱰᱮᱴ ᱠᱚ ᱡᱤᱛᱠᱟᱹᱨ ᱦᱮᱡ ᱟᱠᱟᱱᱟ᱾ ᱴᱷᱤᱠ ᱚᱱᱠᱟ ᱜᱮ ᱡᱷᱟᱲᱜᱨᱟᱢ ᱯᱳᱣᱨᱚᱥᱚᱵᱷᱟ ᱨᱮᱦᱚᱸ ᱦᱩᱭ ᱟᱠᱟᱱᱟ, ᱩᱛᱛᱚᱨ ᱫᱤᱱᱟᱡᱽᱯᱩᱨ ᱨᱮᱭᱟᱜ ᱠᱟᱞᱤᱭᱟᱜᱚᱸᱡᱽ ᱯᱳᱣᱨᱚᱥᱚᱵᱷᱟ ᱨᱮ ᱦᱩᱭ ᱟᱠᱟᱱᱟ, ᱥᱟᱶᱛᱮ ᱤᱥᱞᱟᱢᱯᱩᱨ ᱯᱳᱣᱨᱚᱥᱚᱵᱷᱟ ᱨᱮ ᱦᱩᱭ ᱟᱠᱟᱱᱟ᱾ ᱡᱮᱨᱚᱠᱚᱢ ᱩᱛᱛᱚᱨ ᱫᱤᱱᱟᱡᱽᱯᱩᱨ ᱨᱮᱭᱟᱜ ᱰᱟᱞᱠᱷᱚᱞᱟ ᱯᱳᱣᱨᱚᱥᱚᱵᱷᱟ ᱨᱮᱵᱚᱱ ᱧᱮᱞ ᱞᱮᱠᱷᱟᱱ, ᱡᱟᱦᱟᱸ ᱚᱸᱰᱮ 12ᱴᱤ ᱨᱮ ᱛᱨᱤᱱᱢᱩᱞ ᱠᱚ ᱡᱤᱛᱠᱟᱹᱨ ᱟᱠᱟᱱᱟ, ᱢᱮᱱᱠᱷᱟᱱ BJP ᱨᱟᱡᱽᱟᱹᱨᱤ ᱫᱚᱞ ᱚᱸᱰᱮ ᱠᱷᱟᱛᱟ ᱜᱮ ᱵᱟᱝ ᱠᱚ ᱡᱷᱤᱡ ᱫᱟᱲᱮ ᱟᱠᱟᱫᱟ᱾ ᱢᱮᱱᱠᱷᱟᱱ ᱚᱸᱰᱮ ᱯᱚᱱᱭᱟ ᱣᱟᱨᱰ ᱨᱮ ᱱᱤᱨᱫᱚᱞᱤᱭᱚ ᱠᱮᱱᱰᱤᱰᱮᱴ ᱠᱚ ᱡᱤᱛᱠᱟᱹᱨ ᱟᱠᱟᱱᱟ᱾ ᱴᱷᱤᱠ ᱚᱱᱠᱟ ᱜᱮ ᱟᱹᱰᱤ ᱜᱟᱱ ᱯᱳᱣᱨᱚᱥᱚᱵᱷᱟ ᱯᱳᱣᱨᱚᱥᱚᱵᱷᱟ ᱢᱮᱱᱟᱜᱼᱟ, ᱡᱟᱦᱟᱸ ᱫᱚ ᱱᱤᱨᱫᱚᱞᱤᱭᱚ ᱠᱮᱱᱰᱤᱰᱮᱴ ᱠᱚᱣᱟᱜ ᱡᱤᱛᱠᱟᱹᱨ ᱧᱮᱞ ᱧᱟᱢᱚᱜ ᱠᱟᱱᱟ, ᱛᱚᱵᱮ ᱵᱤᱡᱮᱯᱤᱭᱟᱜ ᱡᱤᱛᱠᱟᱹᱨ ᱵᱟᱝ ᱧᱮᱞ ᱧᱟᱢ ᱠᱟᱱᱟ᱾ ᱴᱷᱤᱠ ᱚᱱᱠᱟ ᱜᱮ ᱠᱚᱝᱜᱨᱮᱥ ᱯᱟᱨᱴᱤᱭᱟᱜ ᱡᱤᱛᱠᱟᱹᱨ ᱵᱟᱝ ᱧᱮᱞ ᱟᱠᱟᱱᱟ᱾ ᱛᱚᱵᱮ ᱱᱚᱣᱟ ᱵᱟᱪᱷᱱᱟᱣ ᱛᱟᱞᱟᱛᱮ ᱥᱤᱯᱤᱮᱢ ᱨᱟᱡᱽᱟᱹᱨᱤ ᱫᱚᱞ ᱠᱤᱪᱷᱩ ᱜᱟᱱ ᱥᱤᱴ ᱠᱚ ᱥᱟᱵ ᱫᱚᱦᱚ ᱟᱠᱟᱫ ᱜᱮᱭᱟ, ᱪᱮᱫᱟᱜ ᱥᱮ ᱥᱤᱯᱤᱮᱢ ᱨᱟᱡᱽᱟᱹᱨᱤ ᱯᱟᱨᱴᱤᱭᱟᱜ ᱡᱟᱦᱟᱸ ᱯᱷᱤᱜᱟᱨ ᱠᱚ ᱥᱟᱵ ᱫᱚᱦᱚ ᱟᱠᱟᱫ ᱜᱮᱭᱟ, ᱩᱱᱠᱩ ᱟᱠᱚᱣᱟᱜ ᱡᱟᱦᱟᱸ ᱠᱟᱹᱢᱤ ᱦᱚᱨᱟ ᱛᱟᱞᱟᱛᱮ ᱚᱱᱟ ᱠᱚ ᱥᱟᱵ ᱫᱚᱦᱚ ᱨᱮᱠᱚ ᱥᱚᱠᱠᱷᱚᱢ ᱟᱠᱟᱱᱟ᱾ ᱟᱨ ᱚᱱᱟ ᱦᱚᱛᱮᱡ ᱛᱮ ᱱᱤᱛᱚᱜ ᱧᱮᱞ ᱞᱮᱠᱷᱟᱱ ᱛᱮᱦᱮᱧ ᱡᱟᱦᱟᱸ ᱦᱩᱜᱽᱞᱤ ᱨᱮᱭᱟᱜ ᱡᱟᱦᱟᱸ ᱛᱤᱱᱟᱹᱜ 12ᱴᱤ ᱯᱳᱣᱨᱚᱥᱚᱵᱷᱟ ᱢᱮᱱᱟᱜᱼᱟ, ᱦᱩᱜᱽᱞᱤ ᱨᱮᱭᱟᱜ 12ᱴᱤ ᱯᱳᱣᱨᱚᱥᱚᱵᱷᱟ ᱨᱮᱦᱚᱸ ᱠᱤᱱᱛᱩ ᱛᱨᱤᱱᱢᱩᱞ ᱨᱟᱡᱽᱟᱹᱨᱤᱭᱟᱜ ᱜᱮ ᱥᱟᱱᱟᱢ ᱯᱳᱣᱨᱚᱥᱚᱵᱷᱟ ᱠᱚ ᱫᱚᱠᱷᱚᱞ ᱠᱮᱜᱼᱟ᱾ ᱴᱷᱤᱠ ᱚᱱᱠᱟ ᱜᱮ ᱡᱟᱦᱟᱸ ᱠᱤᱪᱷᱩ ᱠᱷᱚᱱ ᱢᱟᱲᱟᱝ ᱜᱤᱧ ᱞᱟᱹᱭᱮᱫ ᱠᱟᱱ ᱛᱟᱦᱮᱱᱟ, ᱡᱷᱟᱲᱜᱨᱟᱢ ᱯᱳᱣᱨᱚᱥᱚᱵᱷᱟ ᱨᱮᱭᱟᱜ, ᱡᱷᱟᱲᱜᱨᱟᱢ ᱯᱳᱣᱨᱚᱥᱚᱵᱷᱟ ᱨᱮ ᱱᱤᱛᱚᱜ ᱧᱮᱞ ᱞᱮᱠᱷᱟᱱ ᱡᱚᱛᱚ ᱠᱷᱚᱱ ᱵᱟᱹᱲᱛᱤ ᱢᱟᱨᱡᱤᱱ, ᱡᱚᱛᱚ ᱠᱷᱚᱱ ᱵᱤᱜᱽ ᱢᱟᱨᱡᱤᱱ ᱛᱮ ᱡᱤᱛᱠᱟᱹᱨ ᱟᱠᱟᱱᱟ ᱡᱷᱟᱲᱜᱨᱟᱢ ᱯᱳᱣᱨᱚᱥᱚᱵᱷᱟ ᱨᱮᱱ 4 ᱱᱚᱢᱵᱚᱨ ᱣᱟᱨᱰ ᱨᱮᱱ ᱠᱮᱱᱰᱤᱰᱮᱴ ᱥᱚᱠᱷᱤ ᱥᱚᱨᱮᱱ᱾ ᱩᱱᱤ ᱦᱚᱸ ᱠᱤᱱᱛᱩ ᱱᱚᱣᱟ ᱡᱤᱛᱠᱟᱹᱨ ᱛᱟᱭᱚᱢ ᱚᱸᱰᱮᱱ ᱠᱚ ᱟᱡ ᱨᱮᱱ ᱡᱟᱦᱟᱸ ᱛᱤᱱᱟᱹᱜ ᱵᱷᱳᱴᱟᱨᱥ ᱠᱚ ᱛᱟᱦᱮᱸ ᱠᱟᱱᱟ, ᱱᱩᱠᱩ ᱠᱤᱱᱛᱩ ᱥᱟᱱᱟᱢ ᱠᱚᱜᱮ ᱥᱟᱨᱦᱟᱣ ᱵᱟᱰᱟᱭ ᱦᱚᱪᱚ ᱟᱠᱟᱫ ᱠᱚᱣᱟ᱾ ᱟᱨ ᱢᱮᱱ ᱠᱮᱜᱼᱟ, ᱱᱚᱣᱟ ᱫᱚ ᱤᱧᱟᱹᱜ ᱡᱤᱛᱠᱟᱹᱨ ᱫᱚ ᱵᱟᱝ ᱠᱟᱱᱟ, ᱤᱧᱟᱹᱜ ᱥᱩᱢᱩᱝ ᱡᱤᱛᱠᱟᱹᱨ ᱫᱚ ᱵᱟᱝ ᱠᱟᱱᱟ, ᱱᱚᱣᱟ ᱫᱚ ᱯᱚᱥᱪᱤᱢ ᱵᱟᱝᱞᱟ ᱨᱮᱱ ᱢᱩᱠᱷᱭᱚᱢᱚᱱᱛᱨᱤ ᱢᱚᱢᱚᱛᱟ ᱵᱮᱱᱟᱨᱡᱤᱭᱟᱜ ᱡᱤᱛᱠᱟᱹᱨ ᱠᱟᱱᱟ᱾ ᱪᱮᱫᱟᱜ ᱥᱮ ᱩᱱᱤᱭᱟᱜ ᱩᱛᱱᱟᱹᱣ ᱟᱱᱟᱜ ᱠᱟᱹᱢᱤ ᱩᱱᱟᱹᱜ ᱜᱟᱱ ᱢᱮᱱᱟᱜ ᱠᱷᱟᱹᱛᱤᱨ ᱜᱮ ᱛᱮᱦᱮᱧ ᱩᱱᱤ ᱪᱮᱛᱟᱱ ᱯᱟᱹᱛᱭᱟᱹᱣ ᱠᱚ ᱫᱚᱦᱚ ᱟᱠᱟᱫᱼᱟ ᱵᱷᱳᱴᱟᱨᱥ ᱠᱚ, ᱟᱨ ᱛᱨᱤᱱᱢᱩᱞ ᱨᱟᱡᱽᱟᱹᱨᱤ ᱪᱮᱛᱟᱱ ᱨᱮ ᱯᱟᱹᱛᱭᱟᱹᱣ ᱛᱟᱦᱮᱸ ᱠᱟᱱ ᱠᱷᱟᱹᱛᱤᱨ ᱜᱮ ᱟᱠᱚᱣᱟᱜ ᱵᱷᱳᱴ ᱠᱚ ᱮᱢ ᱟᱠᱟᱫᱼᱟ᱾ ᱚᱱᱟ ᱦᱚᱛᱮᱡ ᱛᱮᱜᱮ ᱱᱚᱣᱟ ᱡᱤᱛᱠᱟᱹᱨ ᱦᱩᱭ ᱟᱠᱟᱱᱟ, ᱟᱨ ᱱᱚᱣᱟ ᱡᱤᱛᱠᱟᱹᱨ ᱫᱚ ᱯᱚᱥᱪᱤᱢ ᱵᱟᱝᱞᱟ ᱢᱚᱢᱚᱛᱟ ᱵᱮᱱᱟᱨᱡᱤ ᱞᱟᱹᱜᱤᱫ ᱛᱮᱜᱮ ᱦᱩᱭ ᱟᱠᱟᱱᱟ᱾ ᱯᱟᱯᱩᱞ, ᱡᱟᱦᱟᱸ ᱞᱮᱠᱟᱢ ᱞᱟᱹᱭ ᱠᱮᱜᱼᱟ, ᱡᱚᱝᱜᱚᱞ ᱢᱚᱦᱚᱞ ᱢᱮᱱᱫᱚ ᱡᱷᱟᱲᱜᱨᱟᱢ ᱨᱮ 18 ᱜᱚᱴᱟᱝ ᱣᱟᱨᱰ ᱢᱩᱫᱽᱨᱮ 16 ᱜᱚᱴᱟᱝ ᱨᱮᱜᱮ ᱴᱤᱮᱢᱥᱤ ᱯᱟᱨᱴᱤ ᱠᱚ ᱡᱤᱛᱠᱟᱹᱨ ᱟᱠᱟᱱᱟ᱾ ᱟᱵᱚ ᱵᱚᱱ ᱵᱟᱰᱟᱭᱟ ᱡᱮ ᱡᱚᱝᱜᱚᱞ ᱢᱚᱦᱚᱞ ᱱᱤᱛᱚᱜ ᱩᱱᱱᱚᱭᱚᱱ ᱞᱮᱠᱟᱛᱮ ᱟᱹᱰᱤ ᱛᱟᱭᱚᱢ ᱨᱮᱜᱮ ᱢᱮᱱᱟᱜ ᱟᱠᱟᱫᱮᱭᱟ᱾ ᱚᱸᱰᱮ ᱨᱮᱱ ᱦᱚᱲ ᱠᱚᱣᱟᱜ ᱪᱮᱫ ᱢᱮᱱ? ᱚᱸᱰᱮ ᱨᱮᱱ ᱛᱤᱨᱞᱟᱹ ᱠᱚᱣᱟᱜ ᱡᱟᱹᱥᱛᱤ ᱠᱟᱭᱛᱮ ᱪᱮᱫ ᱢᱮᱱ? ᱦᱮᱸ, ᱡᱟᱦᱟᱸ ᱫᱚ ᱡᱚᱝᱜᱚᱞ ᱢᱚᱦᱚᱞ ᱞᱟᱹᱭ ᱞᱮᱠᱷᱟᱱ ᱟᱹᱰᱤ ᱜᱮ, ᱚᱱᱟ ᱫᱚ ᱢᱤᱫᱴᱟᱝ ᱴᱨᱟᱭᱵᱮᱞ ᱚᱫᱽᱫᱷᱩᱥᱤᱛᱚ ᱮᱨᱤᱭᱟ ᱠᱟᱱᱟ᱾ ᱴᱨᱟᱭᱵᱮᱞ ᱠᱚᱣᱟᱜ ᱥᱚᱝᱠᱷᱟ ᱟᱹᱰᱤ ᱵᱟᱹᱲᱛᱤ ᱜᱮᱭᱟ, ᱟᱨ ᱚᱱᱟ ᱞᱮᱠᱟᱛᱮ ᱡᱚᱝᱜᱚᱞ ᱢᱚᱦᱚᱞ ᱡᱟᱛᱮ ᱟᱹᱰᱤ ᱜᱮ ᱩᱛᱱᱟᱹᱣ ᱦᱩᱭᱩᱜ ᱞᱟᱹᱜᱤᱫ ᱛᱮ ᱢᱚᱢᱚᱛᱟ ᱵᱮᱱᱟᱨᱡᱤ ᱚᱸᱰᱮ ᱟᱹᱰᱤ ᱜᱟᱱ ᱯᱨᱚᱠᱚᱞᱯᱚ, ᱢᱮᱱᱫᱚ ᱯᱚᱥᱪᱤᱢ ᱵᱟᱝᱞᱟ ᱯᱚᱱᱚᱛ ᱨᱮ ᱡᱟᱦᱟᱸ ᱛᱤᱱᱟᱹᱜ ᱯᱨᱚᱠᱚᱞᱯᱚ ᱢᱮᱱᱟᱜᱼᱟ, ᱚᱱᱟ ᱠᱷᱚᱱ ᱦᱚᱸ ᱵᱟᱹᱲᱛᱤ ᱡᱚᱝᱜᱚᱞ ᱢᱚᱦᱚᱞ ᱞᱟᱹᱜᱤᱫ ᱮᱠᱥᱴᱨᱟ ᱯᱮᱠᱮᱡᱽ ᱠᱚᱦᱚᱸ ᱥᱚᱢᱚᱭ ᱨᱮ ᱢᱚᱢᱚᱛᱟ ᱵᱮᱱᱟᱨᱡᱤ ᱮᱢᱚᱜ ᱠᱟᱱ ᱜᱮᱭᱟ᱾ ᱟᱨ ᱚᱱᱟ ᱞᱮᱠᱟᱛᱮ ᱧᱮᱞ ᱞᱮᱠᱷᱟᱱ ᱢᱚᱢᱚᱛᱟ ᱵᱮᱱᱟᱨᱡᱤᱭᱟᱜ ᱡᱟᱦᱟᱸ ᱯᱨᱚᱠᱚᱞᱯᱚ, ᱚᱱᱟ ᱠᱷᱚᱱ ᱦᱚᱸ ᱡᱟᱛᱮ ᱢᱤᱫᱴᱟᱝ ᱦᱚᱸ ᱢᱟᱹᱱᱢᱤ ᱵᱟᱝ ᱠᱚ ᱪᱷᱩᱰᱟᱹᱨᱚᱜ, ᱡᱚᱝᱜᱚᱞ ᱢᱚᱦᱚᱞ ᱴᱚᱴᱷᱟ ᱨᱮ ᱚᱱᱟᱛᱮ ᱫᱩᱣᱟᱨᱮ ᱥᱚᱨᱠᱟᱨ ᱨᱮᱭᱟᱜ ᱡᱟᱦᱟᱸ ᱠᱮᱢᱯ ᱢᱮᱱᱟᱜᱼᱟ, ᱚᱱᱟ ᱠᱮᱢᱯ ᱨᱮ ᱦᱚᱲ ᱠᱚ ᱡᱟᱛᱮ ᱵᱟᱹᱲᱛᱤ ᱠᱚ ᱪᱟᱞᱟᱜ, ᱚᱱᱟ ᱨᱮᱭᱟᱜ ᱠᱩᱨᱩᱢᱩᱴᱩ ᱠᱚ ᱪᱟᱞᱟᱣᱮᱫᱼᱟ᱾ ᱟᱨ ᱟᱡ ᱨᱮᱱ ᱡᱟᱦᱟᱸ ᱛᱤᱱᱟᱹᱜ ᱴᱤᱮᱢᱥᱤ ᱨᱟᱡᱽᱟᱹᱨᱤ ᱫᱚᱞ ᱨᱮᱱ ᱡᱟᱦᱟᱸ ᱛᱤᱱᱟᱹᱜ ᱟᱹᱜᱩᱣᱟᱹᱱ ᱠᱚ ᱢᱮᱱᱟᱜ ᱠᱚᱣᱟ, ᱱᱩᱠᱩ ᱟᱹᱜᱩᱣᱟᱹᱱ ᱥᱟᱱᱟᱢ ᱦᱚᱲᱟᱜ ᱜᱷᱟᱨᱚᱸᱡᱽ ᱨᱮ ᱢᱚᱢᱚᱛᱟ ᱵᱮᱱᱟᱨᱡᱤ ᱪᱮᱫ ᱠᱚ ᱯᱨᱚᱠᱚᱞᱯᱚ ᱢᱮᱱᱟᱜᱼᱟ, ᱟᱨ ᱱᱚᱣᱟ ᱠᱚ ᱯᱨᱚᱠᱚᱞᱯᱚ ᱨᱮᱭᱟᱜ ᱠᱟᱛᱷᱟ ᱥᱟᱱᱟᱢ ᱦᱚᱲ ᱴᱷᱮᱱ ᱠᱚ ᱥᱮᱴᱮᱨ, ᱵᱤᱥᱮᱥ ᱠᱟᱛᱮ ᱴᱨᱟᱭᱵᱮᱞ ᱯᱚᱨᱤᱵᱟᱨ ᱨᱮ ᱡᱟᱛᱮ ᱠᱚ ᱥᱮᱴᱮᱨ᱾ ᱟᱨ ᱟᱠᱚᱣᱟᱜ ᱱᱤᱛ ᱥᱟᱱᱟᱢ ᱠᱚᱵᱚᱱ ᱵᱟᱰᱟᱭᱟ, ᱴᱨᱟᱭᱵᱮᱞ ᱠᱚ ᱠᱤᱱᱛᱩ ᱠᱟᱜᱚᱡᱽ ᱯᱚᱛᱨᱚ ᱫᱤᱠ ᱛᱷᱮᱠᱮ ᱟᱹᱰᱤ ᱠᱚ ᱮᱲᱮ ᱜᱮᱭᱟ, ᱠᱤᱱᱛᱩ ᱢᱮᱱᱠᱷᱟᱱ ᱢᱚᱢᱚᱛᱟ ᱵᱮᱱᱟᱨᱡᱤ ᱱᱚᱝᱠᱟᱱ ᱯᱨᱚᱠᱚᱞᱯᱚᱭ ᱦᱟᱛᱟᱣ ᱟᱠᱟᱫᱼᱟ, ᱡᱟᱦᱟᱸᱭ ᱠᱚ ᱠᱟᱜᱚᱡᱽ ᱯᱚᱛᱨᱚ ᱴᱷᱤᱠ ᱥᱟᱺᱦᱤᱡ ᱵᱟᱝ ᱠᱚ ᱩᱫᱩᱜ ᱫᱟᱲᱮᱭᱟᱜ ᱠᱟᱱᱟ ᱟᱠᱚᱣᱟᱜ ᱡᱟᱦᱟᱸ ᱢᱚᱢᱚᱛᱟ ᱵᱮᱱᱟᱨᱡᱤᱭᱟᱜ ᱡᱟᱦᱟᱸ ᱯᱨᱚᱠᱚᱞᱯᱚ ᱢᱮᱱᱟᱜᱼᱟ ᱚᱱᱟ ᱦᱟᱛᱟᱣ ᱞᱟᱹᱜᱤᱫ ᱛᱮ, ᱢᱮᱱᱠᱷᱟᱱ ᱢᱤᱫ ᱵᱟᱨᱭᱟ ᱡᱩᱫᱤ ᱠᱚᱢᱟᱣ ᱢᱮᱱᱟᱜ ᱛᱟᱭ ᱠᱷᱟᱡ, ᱯᱨᱚᱫᱷᱟᱱᱟᱜ ᱡᱩᱫᱤ ᱩᱱᱤ ᱨᱤᱠᱚᱜᱱᱟᱭᱤᱡᱽ ᱞᱮᱠᱷᱟᱡ, ᱚᱸᱰᱮᱱᱤᱡ ᱡᱟᱦᱟᱸᱭ ᱯᱨᱚᱫᱷᱟᱱ ᱠᱟᱱᱟᱭ ᱩᱱᱤ ᱡᱩᱫᱤ ᱨᱤᱠᱚᱜᱱᱟᱭᱤᱡᱽ ᱞᱮᱠᱷᱟᱱ, ᱩᱱᱤ ᱡᱩᱫᱤ ᱟᱭᱟᱜ ᱥᱟᱨᱴᱤᱯᱷᱤᱠᱮᱴ ᱮ ᱮᱢ ᱞᱮᱠᱷᱟᱱ, ᱤᱱᱟᱹ ᱛᱟᱞᱟ ᱛᱮᱜᱮ ᱩᱱᱤ ᱫᱚ ᱢᱚᱢᱚᱛᱟ ᱵᱮᱱᱟᱨᱡᱤᱭᱟᱜ ᱡᱟᱦᱟᱸ ᱯᱨᱚᱠᱚᱞᱯᱚ ᱢᱮᱱᱟᱜᱼᱟ ᱚᱱᱟ ᱯᱨᱚᱠᱚᱞᱯᱚ ᱨᱮᱭᱟᱜ ᱥᱩᱵᱤᱫᱷᱟᱭ ᱧᱟᱢ ᱫᱟᱲᱮᱭᱟᱜᱼᱟ᱾ ᱱᱚᱝᱠᱟ ᱦᱚᱸ, ᱮᱠᱟᱞ ᱯᱟᱯᱩᱞ, ᱟᱭᱢᱟ ᱥᱟᱨᱦᱟᱣ ᱥᱟᱱᱟᱢ ᱟᱯᱰᱮᱴ ᱠᱷᱟᱹᱛᱤᱨ ᱛᱮ᱾